ᱯᱚᱥᱪᱤᱢ ᱵᱟᱝᱜᱟᱞ ᱨᱮᱱᱟᱜ ᱯᱨᱚᱛᱛᱮᱠᱴᱤ ᱰᱤᱥᱴᱨᱤᱠᱴ ᱨᱮ ᱠᱚᱢ ᱵᱮᱥᱤ ᱦᱩᱭᱩᱜ ᱛᱷᱟᱱᱟ ᱠᱚᱨᱮ ᱟᱨ ᱵᱟᱝ ᱯᱚᱱᱚᱛ ᱨᱮᱱᱟᱜ ᱧᱩᱢ ᱩᱨᱩᱢᱟᱱ ᱡᱟᱭᱜᱟ ᱟᱨ ᱵᱟᱝ ᱰᱤᱥᱴᱨᱤᱠᱴ ᱨᱮᱱᱟᱜ ᱧᱩᱢ ᱩᱨᱩᱢᱟᱱ ᱡᱟᱭᱜᱟ ᱠᱚᱨᱮ ᱨᱟᱢᱯᱩᱨ ᱦᱟᱴ ᱰᱟᱹᱝᱨᱤ ᱢᱤᱨᱩ ᱪᱮᱛᱟᱱ ᱱᱚᱝᱠᱟᱱᱟᱜ ᱵᱟᱹᱲᱤᱡ ᱱᱟᱦᱟᱪᱟᱨ ᱠᱟᱹᱢᱤ ᱵᱤᱨᱩᱫᱽ ᱨᱮ ᱛᱤᱵᱨᱚ ᱵᱤᱨᱳᱫᱷᱤᱛᱟ ᱠᱚ ᱫᱮᱠᱷᱟᱣ ᱠᱟᱫᱟ᱾ ᱵᱤᱵᱷᱤᱱᱱᱚ ᱢᱤᱪᱷᱤᱞ, ᱢᱤᱴᱤᱝ, ᱢᱚᱣᱱᱚ ᱥᱚᱵᱷᱟ, ᱢᱳᱢᱵᱟᱛᱤ ᱢᱤᱪᱷᱤᱞ ᱟᱨ ᱵᱟᱝ ᱩᱱᱤ ᱚᱵᱷᱤᱡᱩᱠᱛ ᱢᱚᱱᱳᱡᱽ ᱠᱩᱢᱟᱨ ᱯᱟᱞᱟᱜ ᱯᱩᱛᱞᱟᱹ ᱫᱷᱚᱨᱟᱣ ᱠᱟᱛᱮ᱾ 28 ᱟᱜᱚᱥᱴ ᱡᱟᱦᱟᱸ ᱦᱤᱞᱳᱜ ᱠᱩᱭᱰᱤ ᱢᱤᱨᱩ ᱚᱲᱟᱜ ᱠᱷᱚᱱ ᱴᱤᱭᱩᱥᱚᱱ ᱯᱟᱲᱦᱟᱣ ᱧᱩᱛᱩᱢ ᱛᱮ ᱚᱰᱚᱠ ᱞᱮᱱ ᱨᱮ ᱟᱫᱚ ᱚᱲᱟᱜ ᱵᱟᱭ ᱨᱩᱣᱟᱹᱲ ᱟᱠᱟᱱᱟ ᱟᱨ ᱩᱱ ᱦᱤᱞᱳᱜ ᱚᱲᱟᱜ ᱨᱮᱱ ᱦᱚᱲ ᱦᱟᱸᱰᱮ ᱱᱟᱰᱮ ᱯᱟᱸᱡᱟᱭ ᱛᱟᱭᱱᱚᱢ ᱵᱟᱝ ᱠᱚ ᱧᱟᱢᱮ ᱨᱮ ᱛᱷᱟᱱᱟ ᱨᱮᱠᱚ ᱪᱟᱞᱟᱜᱼᱟ ᱟᱨ ᱥᱚᱱᱫᱮᱦᱚᱵᱷᱟᱡᱚᱱ ᱵᱮᱠᱛᱤ ᱞᱮᱠᱟᱛᱮ ᱯᱷᱤᱡᱤᱠᱥ ᱢᱟᱥᱴᱟᱨ ᱢᱚᱱᱳᱡᱽ ᱠᱩᱢᱟᱨ ᱯᱟᱞ ᱵᱤᱨᱩᱫᱽ ᱨᱮᱠᱚ ᱚᱵᱷᱤᱡᱳᱜᱽ ᱦᱚᱴᱚ ᱠᱟᱜᱼᱟ᱾ ᱢᱮᱱᱠᱷᱟᱱ ᱯᱩᱞᱤᱥ ᱚᱱᱟ ᱜᱷᱚᱴᱚᱱᱟ ᱩᱱᱟᱹᱜ ᱮᱠᱴᱤᱵᱷᱞᱤ ᱮᱠᱥᱮᱱ ᱵᱟᱠᱚ ᱦᱟᱛᱟᱣᱟ᱾ ᱢᱮᱱᱠᱷᱟᱱ 16 ᱥᱮᱯᱴᱮᱢᱵᱚᱨ ᱡᱚᱠᱷᱚᱱ ᱰᱮᱰ ᱵᱚᱰᱤ ᱧᱟᱢ ᱮᱱᱟ, ᱚᱱᱟ ᱛᱟᱭᱱᱚᱢ ᱡᱚᱛᱚᱣᱟᱜ ᱨᱚᱯᱷᱟ ᱫᱚᱯᱷᱟ᱾ ᱟᱨ 17 ᱥᱮᱯᱴᱮᱢᱵᱚᱨ ᱯᱩᱞᱤᱥ ᱩᱱᱤ ᱢᱚᱱᱳᱡᱽ ᱠᱩᱢᱟᱨ ᱯᱟᱞ ᱠᱚ ᱜᱨᱮᱯᱛᱟᱨᱮᱭᱟ᱾ ᱛᱮᱦᱮᱧ 17 ᱚᱠᱴᱳᱵᱚᱨ, ᱞᱟᱜᱽᱵᱷᱟᱜᱽ ᱢᱤᱫ ᱪᱟᱸᱫᱳ ᱦᱚᱭᱛᱮ ᱪᱟᱞᱟᱣ ᱮᱱᱟ, ᱢᱮᱱᱠᱷᱟᱱ ᱱᱚᱣᱟ ᱵᱤᱨᱩᱫᱽ ᱨᱮ ᱯᱨᱟᱭ ᱰᱤᱥᱴᱨᱤᱠᱴ ᱠᱚᱨᱮ ᱜᱮ ᱵᱤᱵᱷᱤᱱᱱᱚ ᱥᱟᱱᱛᱟᱲ ᱠᱚᱨᱮᱱ ᱜᱟᱛᱮ ᱜᱟᱶᱛᱟ ᱮᱠᱷᱚᱱᱳ ᱵᱤᱠᱠᱷᱳᱵᱷ ᱨᱮᱱᱟᱜ ᱥᱮᱸᱜᱮᱞ ᱠᱚ ᱡᱟᱹᱨᱤ ᱫᱚᱦᱚ ᱟᱠᱟᱫᱟ ᱞᱮᱛᱟᱲ ᱜᱮ᱾ ᱱᱚᱣᱟ ᱵᱤᱠᱠᱷᱳᱵᱷ ᱢᱤᱪᱷᱤᱞ ᱥᱚᱵᱷᱟ ᱠᱚ ᱛᱟᱞᱟᱛᱮ ᱱᱚᱣᱟ ᱜᱮ ᱵᱟᱨᱛᱟ ᱥᱮᱭᱟᱨ ᱦᱚᱴᱚ ᱠᱟᱜ ᱡᱮ ᱥᱟᱱᱛᱟᱲ ᱠᱚ ᱪᱮᱛᱟᱱ ᱟᱨᱦᱚᱸ ᱡᱩᱫᱤ ᱱᱚᱝᱠᱟᱱᱟᱜ ᱱᱟᱦᱟᱪᱟᱨ ᱦᱩᱭᱩᱜᱼᱟ, ᱥᱟᱱᱛᱟᱲ ᱠᱚ ᱱᱚᱝᱠᱟ ᱜᱮ ᱥᱟᱱᱛᱟᱲᱟᱜ ᱫᱩᱠ ᱨᱮᱠᱚ ᱥᱮ ᱫᱩᱠ ᱨᱮᱠᱚ ᱜᱚᱲᱚ ᱟᱠᱚ᱾ ᱟᱨ ᱯᱩᱞᱤᱥ ᱯᱨᱚᱥᱟᱥᱚᱱ ᱟᱨ ᱵᱟᱝ ᱠᱷᱚᱢᱚᱛᱟᱵᱟᱱ ᱥᱟᱥᱚᱠ ᱴᱷᱮᱱ ᱱᱚᱣᱟᱴᱟᱜ ᱵᱟᱨᱛᱟ ᱪᱟᱞ ᱡᱮ ᱥᱟᱱᱛᱟᱲ ᱠᱚᱦᱚᱸ ᱟᱯᱲᱮᱭᱟᱜ ᱦᱚᱠ ᱠᱷᱟᱹᱛᱤᱨ, ᱟᱯᱲᱮᱭᱟᱜ ᱵᱮᱵᱟᱹᱲᱤᱡ ᱱᱟᱦᱟᱪᱟᱨ ᱠᱷᱟᱹᱛᱤᱨ ᱟᱯᱲᱮ ᱛᱮ ᱞᱟᱹᱲᱦᱟᱹᱭ ᱠᱚ ᱥᱤᱨᱡᱚᱱ ᱫᱟᱲᱮᱭᱟᱜᱼᱟ᱾ ᱢᱤᱰᱤᱭᱟ ᱨᱮ ᱵᱟᱠᱚ ᱟᱹᱜᱩ ᱦᱚᱪᱚ ᱟᱠᱚ ᱠᱟᱱᱟ ᱟᱨ ᱵᱟᱝ ᱚᱱᱟ ᱵᱮᱵᱟᱹᱲᱤᱡ ᱱᱟᱦᱟᱪᱟᱨ ᱠᱚ ᱟᱵᱚ ᱥᱟᱢᱟᱝ ᱨᱮ, ᱫᱤᱥᱚᱢ ᱦᱚᱲ ᱥᱟᱢᱟᱝ ᱨᱮ ᱵᱟᱠᱚ ᱦᱮᱡ ᱦᱚᱪᱚ᱾ ᱪᱮᱫᱟᱜ ᱥᱮ ᱥᱟᱱᱛᱟᱲ ᱠᱚᱣᱟᱜ ᱵᱟᱠᱷᱳᱞ ᱨᱮ ᱛᱮᱦᱮᱧ ᱠᱷᱚᱱ ᱡᱩᱫᱤ 10, ᱛᱮᱦᱮᱧ ᱠᱷᱚᱱ ᱡᱩᱫᱤ 10 ᱟᱨ ᱵᱟᱝ 5 ᱥᱮᱨᱢᱟ ᱟᱨ ᱵᱟᱝ ᱱᱤᱛᱚᱜ ᱦᱚᱸ ᱡᱩᱫᱤ ᱵᱚᱱ ᱧᱮᱞᱟ, ᱱᱚᱝᱠᱟᱱᱟᱜ ᱟᱹᱛᱩ ᱟᱨ ᱵᱟᱝ ᱱᱚᱝᱠᱟᱱᱟᱜ ᱯᱩᱲᱥᱤ ᱠᱚ ᱟᱨ ᱵᱟᱝ ᱱᱚᱝᱠᱟᱱᱟᱜ ᱴᱚᱴᱷᱟ ᱠᱚᱨᱮ ᱵᱚᱱ ᱧᱮᱞᱟ ᱡᱮ ᱥᱟᱱᱛᱟᱲ ᱠᱚ ᱪᱮᱛᱟᱱ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱡᱟᱦᱟᱸ ᱠᱚᱫᱚ ᱠᱷᱚᱢᱚᱛᱟᱵᱟᱱ ᱥᱟᱥᱚᱠ ᱟᱨ ᱵᱟᱝ ᱯᱩᱞᱤᱥ ᱯᱨᱚᱥᱟᱥᱚᱱᱟᱜ ᱪᱟᱯ ᱟᱨ ᱵᱟᱝ ᱯᱚᱭᱥᱟ ᱟᱛᱮᱫ ᱥᱮᱴᱮᱞᱢᱮᱱᱴ ᱠᱟᱛᱮ ᱚᱱᱟ ᱠᱚ ᱜᱷᱚᱴᱚᱱᱟ ᱫᱤᱥᱚᱢ ᱦᱚᱲ ᱥᱟᱢᱟᱝ ᱨᱮ ᱵᱟᱠᱚ ᱟᱹᱜᱩ ᱦᱚᱪᱚ ᱟᱠᱚ ᱠᱟᱱᱟ᱾ ᱡᱩᱫᱤ ᱰᱷᱮᱨ ᱫᱤᱱ ᱡᱩᱫᱤ ᱵᱟᱵᱚᱱ ᱪᱟᱞᱟᱜᱼᱟ, ᱥᱩᱨ ᱨᱮ ᱫᱮᱣᱪᱟ ᱯᱟᱪᱟᱢᱤ ᱨᱮᱱᱟᱜ ᱡᱩᱫᱤ ᱜᱷᱚᱴᱚᱱᱟ ᱵᱚᱱ ᱩᱭᱦᱟᱹᱨᱟ, ᱫᱮᱣᱪᱟ ᱯᱟᱪᱟᱢᱤ ᱨᱮᱱᱟᱜ ᱜᱷᱚᱴᱚᱱᱟ ᱨᱮ ᱥᱟᱱᱛᱟᱲ ᱠᱚ ᱪᱮᱛᱟᱱ ᱯᱩᱨᱟᱹ ᱚᱱᱟ ᱫᱮᱣᱪᱟ ᱯᱟᱪᱟᱢᱤ ᱮᱨᱤᱭᱟ ᱨᱮ ᱱᱮᱴᱣᱟᱨᱠ ᱵᱚᱱᱫᱚ ᱠᱟᱛᱮ ᱩᱱᱠᱩ ᱪᱮᱛᱟᱱ ᱟᱹᱰᱤ ᱵᱮᱵᱟᱹᱲᱤᱡ ᱱᱟᱦᱟᱪᱟᱨ ᱠᱚ ᱪᱟᱞᱟᱣ ᱞᱮᱫᱟ᱾ ᱠᱟᱛᱷᱟ ᱦᱩᱭᱩᱜ ᱠᱟᱱᱟ ᱱᱚᱣᱟ ᱡᱮ ᱚᱸᱰᱮ ᱱᱮᱴᱣᱟᱨᱠ ᱵᱟᱝ ᱛᱟᱦᱮᱸ ᱨᱮᱦᱚᱸ ᱟᱵᱚᱨᱮᱱ